ᱥᱟᱱᱛᱟᱲᱤ ᱱᱤᱭᱩᱡᱽ ᱪᱮᱱᱮᱞ ᱯᱟᱦᱴᱟ ᱠᱷᱚᱱ ᱟᱯᱮ ᱥᱟᱱᱟᱢ ᱠᱚ ᱡᱚᱦᱟᱨ᱾ ᱟᱥᱚᱜ ᱟᱹᱧ ᱥᱟᱱᱟᱢ ᱠᱚᱜᱮ ᱱᱟᱯᱟᱭ ᱢᱮᱱᱟᱜ ᱯᱮᱭᱟ ᱟᱨ ᱥᱟᱱᱛᱟᱲᱤ ᱠᱷᱚᱵᱚᱨ ᱫᱚᱯᱮ ᱧᱮᱞ ᱤᱫᱤᱭᱮᱫ ᱜᱮᱭᱟ᱾ ᱛᱮᱦᱮᱧ ᱦᱚᱸ ᱡᱩᱫᱟᱹ ᱡᱩᱫᱟᱹ ᱞᱮᱠᱟᱱ ᱠᱷᱚᱵᱚᱨ ᱠᱚ ᱟᱛᱮ ᱟᱯᱮ ᱠᱚ ᱥᱟᱢᱟᱝ ᱨᱤᱧ ᱥᱮᱴᱮᱨ ᱮᱱᱟ ᱤᱧ ᱥᱚᱧᱪᱤᱛᱟ᱾ ᱛᱮᱦᱮᱧᱟᱜ ᱠᱷᱚᱵᱚᱨ ᱠᱚᱫᱚ ᱦᱩᱭᱩᱜ ᱠᱟᱱᱟ᱾ ᱨᱤᱞᱟᱹᱢᱟᱞᱟ ᱥᱟᱱᱛᱟᱲ ᱥᱟᱶᱛᱟ ᱨᱮᱱ ᱢᱟᱹᱱᱢᱤ ᱦᱚᱯᱚᱱ ᱟᱵᱚ᱾ ᱥᱟᱱᱛᱟᱲ ᱥᱟᱶᱛᱟ ᱨᱮ ᱥᱮᱨᱣᱟ, ᱞᱟᱭᱼᱞᱟᱠᱪᱟᱨ, ᱟᱹᱨᱤᱪᱟᱹᱞᱤ ᱫᱚ ᱟᱨ ᱟᱨ ᱟᱹᱫᱤᱵᱟᱹᱥᱤ ᱥᱟᱶᱛᱟ ᱠᱷᱚᱱᱟᱜ ᱫᱚ ᱡᱩᱫᱟᱹ ᱜᱮᱭᱟ᱾ ᱡᱩᱫᱟᱹ ᱜᱮᱭᱟ ᱫᱷᱚᱨᱚᱢ ᱠᱚᱨᱚᱢ, ᱵᱚᱸᱜᱟ ᱵᱩᱨᱩ, ᱵᱚᱦᱚᱱ ᱥᱚᱦᱚᱱ ᱮᱢᱟᱱ ᱦᱚᱸ᱾ ᱥᱟᱱᱛᱟᱲ ᱥᱟᱶᱛᱟ ᱵᱷᱤᱛᱨᱤ ᱨᱮᱜᱮ ᱵᱤᱦᱟᱹ ᱵᱟᱯᱞᱟ ᱮᱯᱮᱢ ᱪᱟᱞᱟᱜ ᱢᱮᱱᱟᱜᱼᱟ᱾ ᱛᱚᱵᱮ ᱥᱮᱫᱟᱭ ᱦᱟᱯᱲᱟᱢ ᱠᱚ ᱥᱟᱶᱛᱟ ᱨᱮ ᱛᱚᱦᱚᱫ ᱦᱟᱲᱟᱜ ᱟᱱᱟᱴ ᱮᱴᱠᱮᱴᱚᱬᱮ ᱠᱷᱚᱱ ᱫᱩᱜ ᱫᱟᱨᱟᱢ ᱞᱟᱹᱜᱤᱫ ᱛᱮᱦᱚᱸ ᱟᱭᱢᱟ ᱞᱮᱠᱟᱱ ᱟᱹᱨᱤ ᱠᱚ ᱛᱚᱞ ᱦᱚᱴᱚ ᱟᱠᱟᱫᱟ᱾ ᱵᱟᱯᱞᱟ ᱵᱤᱦᱟᱹ ᱨᱮᱦᱚᱸ ᱚᱱᱟ ᱟᱹᱨᱤ ᱥᱮ ᱫᱷᱟᱨᱟ ᱛᱮᱜᱮ ᱠᱟᱹᱢᱤ ᱫᱚ ᱥᱩᱥᱟᱹᱨᱚᱜᱼᱟ᱾ ᱥᱮᱨᱣᱟ ᱨᱮ ᱢᱮᱱᱟᱜᱼᱟ, ᱡᱟᱦᱟᱸᱭ ᱠᱚᱲᱟ ᱥᱮ ᱠᱩᱲᱤ ᱥᱟᱱᱛᱟᱲ ᱡᱟᱹᱛᱤ ᱵᱟᱹᱜᱤ ᱠᱟᱛᱮ ᱮᱴᱟᱜ ᱡᱟᱹᱛᱤ ᱨᱮ ᱜᱷᱟᱨᱚᱸᱡᱽ ᱮ ᱛᱚᱯᱚᱞᱟ, ᱥᱟᱶᱛᱟ ᱟᱹᱨᱤ ᱞᱮᱠᱟᱛᱮ ᱠᱚᱲᱟ ᱜᱤᱫᱟᱹᱨ ᱡᱩᱫᱤ ᱫᱤᱠᱩ ᱥᱮ ᱮᱴᱟᱜ ᱡᱟᱹᱛᱤ ᱨᱮᱱ ᱠᱩᱲᱤᱭ ᱫᱚᱦᱚᱭᱮᱭᱟ, ᱛᱟᱦᱞᱮ ᱥᱚᱢᱟᱡᱽ ᱩᱱᱤ ᱫᱚᱭ ᱡᱚᱢ ᱡᱟᱹᱛᱤᱭᱮᱭᱟ᱾ ᱟᱨ ᱡᱟᱦᱟᱸᱭ ᱠᱩᱲᱤ ᱮᱴᱟᱜ ᱡᱟᱹᱛᱤ ᱨᱮ ᱟᱺᱜᱤᱨᱚᱜᱼᱟ, ᱮᱱᱠᱷᱟᱱ ᱩᱱᱤ ᱫᱚᱠᱚ ᱵᱷᱟᱸᱰᱟᱱᱮᱭᱟ᱾ ᱱᱚᱝᱠᱟᱱᱟᱜ ᱜᱷᱚᱴᱚᱱᱟ ᱦᱟᱞᱮ ᱜᱮ ᱧᱮᱞ ᱮᱱᱟ ᱩᱲᱤᱥᱥᱟ ᱯᱚᱱᱚᱛ ᱵᱷᱚᱸᱡᱽ ᱫᱤᱥᱚᱢ ᱨᱮᱭᱟᱜ ᱥᱚᱨᱚᱛ ᱯᱚᱧᱪᱟᱭᱮᱛ ᱟᱣᱛᱟ ᱨᱮᱭᱟᱜ ᱥᱮᱞᱟᱭ ᱯᱩᱠᱷᱩᱨᱤ ᱟᱛᱳ ᱨᱮ᱾ ᱯᱷᱟᱹᱜᱩ ᱦᱟᱸᱥᱫᱟ ᱧᱩᱛᱩᱢᱟᱱ ᱢᱤᱫ ᱦᱚᱲ ᱨᱮᱱ ᱦᱚᱯᱚᱱ ᱮᱨᱟ ᱢᱩᱸᱰᱟᱹ ᱴᱷᱮᱱ ᱮ ᱡᱟᱶᱟᱭᱮᱱ ᱠᱷᱟᱱ ᱯᱷᱟᱹᱜᱩ ᱦᱟᱸᱥᱫᱟ ᱫᱚᱠᱚ ᱡᱚᱢ ᱡᱟᱹᱛᱤ ᱛᱟᱞᱟ ᱠᱮᱫᱮᱭᱟ᱾ ᱢᱤᱫᱴᱟᱝ ᱵᱚᱫᱟ ᱢᱮᱨᱚᱢ, 20 ᱠᱮᱡᱤ ᱪᱟᱣᱞᱮ, ᱴᱤᱠᱟᱹ ᱥᱤᱸᱫᱩᱨ, ᱠᱷᱟᱞᱟᱜ ᱦᱚᱞᱚᱝ ᱟᱨ ᱢᱤᱫᱴᱟᱝ ᱞᱚᱵᱚᱜ ᱠᱟᱥᱤ ᱟᱛᱮ᱾ ᱪᱚᱞᱚ ᱮᱱᱠᱷᱟᱱ ᱟᱞᱮ ᱨᱮᱱ ᱨᱤᱯᱳᱨᱴᱟᱨ ᱡᱚᱜᱚᱫᱤᱥ ᱢᱩᱨᱢᱩᱣᱟᱜ ᱨᱤᱯᱳᱨᱴ ᱵᱚᱱ ᱧᱮᱞ ᱞᱮᱜᱮ᱾ ᱧᱩᱛᱩᱢ ᱠᱟᱹᱴᱤᱡ ᱞᱟᱹᱭ ᱵᱤᱱ᱾ ᱟᱹᱞᱤᱧᱟᱜ ᱧᱩᱛᱩᱢ ᱫᱚ ᱦᱟᱡᱟᱢ ᱦᱟᱸᱥᱫᱟ᱾ ᱟᱪᱪᱷᱟ, ᱟᱹᱵᱤᱱ ᱫᱚ ᱱᱚᱣᱟ ᱟᱹᱛᱩ ᱨᱮᱫᱚ? ᱱᱟᱭᱠᱮ ᱠᱟᱱᱟᱞᱤᱧ᱾ ᱪᱮᱫ ᱟᱹᱛᱩ ᱱᱚᱣᱟ ᱫᱚ? ᱥᱮᱞᱟᱭ ᱯᱩᱠᱷᱨᱤ᱾ ᱜᱚᱢᱠᱮ, ᱞᱟᱹᱭ ᱵᱤᱱ ᱥᱮ ᱪᱮᱫ ᱠᱚ? ᱟᱫᱚ ᱛᱮᱦᱮᱧ ᱢᱟ ᱱᱚᱜᱼᱚᱭ ᱱᱟᱦᱟᱜ, ᱱᱚᱜᱼᱚᱭ ᱢᱤᱫᱴᱟᱝ ᱠᱩᱲᱤ ᱜᱤᱫᱽᱨᱟᱹ ᱮᱴᱟᱜ ᱡᱟᱹᱛᱤ ᱨᱮ ᱴᱷᱟᱶ ᱞᱮᱱ ᱛᱟᱦᱮᱸᱫ᱾ ᱪᱤᱞᱤ ᱡᱟᱹᱛᱤ ᱨᱮ? ᱢᱟᱱᱮ ᱢᱩᱸᱰᱟᱹ ᱡᱟᱹᱛᱤ ᱨᱮ ᱴᱷᱟᱶ ᱮᱱᱟᱭ᱾ ᱮᱱᱠᱷᱟᱱ ᱚᱱᱟ ᱵᱟᱠᱷᱨᱟ ᱛᱮ ᱛᱮᱦᱮᱧ ᱤᱧ ᱠᱚ ᱵᱚᱸᱜᱟ ᱦᱚᱪᱚ ᱠᱤᱫᱤᱧᱟ᱾ ᱟᱹᱵᱤᱱ ᱱᱤᱡᱮ ᱵᱤᱱ ᱵᱚᱸᱜᱟ ᱠᱮᱫᱟ? ᱦᱳᱭ, ᱟᱹᱞᱤᱧ ᱱᱤᱡᱮ ᱞᱤᱧ ᱵᱚᱸᱜᱟ ᱠᱮᱫᱟ᱾ ᱪᱤᱞᱤ ᱠᱚ ᱜᱚᱢᱠᱮ ᱵᱤᱱ ᱵᱚᱸᱜᱟ ᱠᱮᱫ ᱠᱚᱣᱟ? ᱵᱚᱸᱜᱟ ᱠᱮᱫ ᱠᱚᱣᱟᱞᱤᱧ ᱯᱮᱭᱟ ᱥᱤᱢ ᱟᱨ ᱢᱤᱫᱴᱟᱝ ᱵᱚᱫᱟ᱾ ᱟᱨ ᱥᱤᱢ ᱫᱚᱠᱚ ᱦᱩᱭᱩᱜ ᱠᱟᱱᱟ ᱢᱤᱫᱴᱟᱝ ᱯᱩᱸᱰᱤ, ᱦᱮᱲᱟᱜᱤᱡ, ᱟᱨᱟᱜᱤᱡ᱾ ᱟᱪᱪᱷᱟ᱾ ᱟᱨ ᱵᱚᱫᱟ ᱢᱤᱫᱴᱟᱝ ᱟᱨᱟᱜᱤᱡ᱾ ᱟᱪᱪᱷᱟ᱾ ᱟᱨ ᱚᱱᱟ ᱥᱟᱶᱛᱮ ᱡᱚᱢ ᱛᱟᱞᱟ ᱵᱟᱠᱷᱨᱟ ᱵᱤᱥᱚᱭ ᱪᱟᱣᱞᱮ ᱟᱨ ᱢᱤᱫᱴᱟᱝ ᱠᱟᱹᱥᱤ᱾ ᱟᱫᱚ ᱤᱱᱟᱹ ᱜᱮ ᱱᱟᱦᱟᱜ ᱟᱵᱚ ᱥᱚᱢᱟᱡᱽ ᱨᱮ᱾ ᱟᱨ ᱦᱟᱺᱰᱤ ᱫᱚ? ᱦᱟᱺᱰᱤ ᱢᱤᱫ ᱵᱷᱟᱹᱨᱭᱟᱹ᱾ ᱟᱪᱪᱷᱟ, ᱚᱱᱟ ᱠᱚ ᱮᱢ ᱠᱮᱜᱼᱟ᱾ ᱦᱳᱭ, ᱚᱱᱟ ᱠᱚ ᱮᱢ ᱠᱮᱜᱼᱟ᱾ ᱟᱪᱪᱷᱟ, ᱱᱚᱣᱟ ᱫᱚ ᱟᱵᱚ ᱥᱟᱱᱛᱟᱲ ᱥᱚᱢᱟᱡᱽ ᱨᱮ ᱱᱚᱝᱠᱟ ᱠᱟᱹᱢᱤ ᱦᱩᱭᱩᱜᱼᱟ᱾ ᱦᱳᱭ᱾ ᱧᱩᱛᱩᱢ ᱫᱚ ᱯᱤᱛᱷᱚ ᱦᱟᱸᱥᱫᱟ᱾ ᱯᱤᱛᱷᱚ ᱦᱟᱸᱥᱫᱟ᱾ ᱟᱹᱛᱩ ᱫᱚ? ᱥᱤᱞᱟᱭ ᱯᱩᱠᱷᱨᱤ᱾ ᱥᱤᱞᱟᱭ ᱯᱩᱠᱷᱨᱤ᱾ ᱦᱮᱸ, ᱢᱟᱥᱮ ᱞᱟᱹᱭ ᱵᱤᱱ, ᱟᱵᱚ ᱴᱚᱞᱟ ᱨᱮ ᱪᱮᱫ ᱵᱟᱠᱷᱨᱟ ᱪᱮᱫ ᱵᱚ ᱠᱟᱹᱢᱤ ᱠᱮᱜᱼᱟ? ᱛᱮᱦᱮᱧ ᱫᱚ ᱢᱤᱫᱴᱟᱝ ᱠᱩᱲᱤ ᱜᱤᱫᱽᱨᱟᱹ ᱮᱴᱟᱜ ᱡᱟᱹᱛᱤ ᱨᱮ ᱡᱟᱶᱟᱭ ᱞᱮᱱᱟᱭ᱾ ᱪᱤᱞᱤ ᱡᱟᱹᱛᱤ ᱨᱮ ᱡᱟᱶᱟᱭ ᱞᱮᱱᱟᱭ? ᱦᱚᱸ, ᱢᱩᱸᱰᱟᱹ ᱡᱟᱹᱛᱤ ᱨᱮ᱾ ᱟᱪᱪᱷᱟ᱾ ᱚᱱᱟ ᱠᱷᱟᱹᱛᱤᱨ ᱱᱚᱰᱮᱱᱤᱡ ᱢᱟᱹᱡᱷᱤ ᱵᱟᱵᱟ ᱚᱱᱟ ᱫᱚ ᱥᱟᱱᱛᱟᱲᱟᱜ ᱯᱟᱨᱚᱢᱯᱟᱨᱤᱠ ᱠᱚ ᱤᱫᱤ ᱠᱟᱛᱮ, ᱟᱪᱪᱷᱟ, ᱩᱱᱤ ᱫᱚ ᱡᱚᱢᱛᱟᱞᱟᱭ ᱠᱚᱭ ᱠᱮᱫᱮᱭᱟ᱾ ᱟᱪᱪᱷᱟ᱾ ᱪᱮᱫᱟᱜ ᱥᱮ ᱚᱱᱟ ᱢᱟ ᱥᱮᱫᱟᱭ ᱠᱷᱚᱱ ᱵᱚ ᱵᱟᱰᱟᱭ ᱟᱠᱟᱫᱼᱟ᱾ ᱚᱱᱟ ᱠᱷᱟᱹᱛᱤᱨ ᱩᱱᱤ ᱫᱚ ᱡᱚᱢᱛᱟᱞᱟ ᱵᱚ ᱠᱚᱭ ᱠᱮᱫᱮᱭᱟ᱾ ᱛᱟᱨᱯᱚᱨᱮ ᱵᱚᱸᱜᱟ ᱫᱷᱟᱨ ᱠᱚ ᱵᱚ ᱠᱚᱭ ᱠᱮᱫᱮᱭᱟ᱾ ᱵᱚᱸᱜᱟ ᱫᱷᱟᱨ ᱫᱚ ᱱᱟᱦᱟᱜ ᱯᱮᱭᱟ ᱥᱤᱢ, ᱦᱳᱭ᱾ ᱢᱤᱫᱴᱟᱝ ᱵᱚᱫᱟ, ᱛᱟᱨᱯᱚᱨᱮ ᱠᱷᱟᱨᱟ ᱦᱚᱞᱚᱝ, ᱪᱩᱨᱩᱡ ᱪᱟᱣᱞᱮ, ᱴᱤᱠᱟᱹ ᱥᱤᱸᱫᱩᱨ ᱠᱚ, ᱚᱱᱟ ᱠᱚ ᱠᱚᱭ ᱠᱟᱛᱮ ᱚᱱᱟ ᱫᱚ ᱱᱟᱭᱠᱮ ᱵᱟᱵᱟ ᱵᱚ ᱵᱚᱸᱜᱟ ᱦᱚᱪᱚ ᱠᱮᱫᱮᱭᱟ᱾ ᱪᱟᱣᱞᱮ ᱟᱨ ᱦᱟᱺᱰᱤ᱾ ᱟᱨ ᱢᱤᱫ ᱵᱷᱟᱹᱨᱭᱟᱹ ᱦᱟᱺᱰᱤ ᱟᱨ ᱵᱤᱥᱟᱹ ᱪᱟᱣᱞᱮ᱾ ᱵᱤᱥᱟᱹ ᱪᱟᱣᱞᱮ᱾ ᱱᱚᱣᱟ ᱠᱚ ᱵᱚᱸᱜᱟ ᱵᱟᱲᱟ ᱠᱟᱛᱮ ᱱᱤᱛᱚᱜ ᱫᱚ ᱛᱟᱨᱯᱚᱨᱮ ᱚᱱᱟ ᱫᱚ ᱢᱤᱫᱴᱟᱝ ᱪᱚᱲ ᱦᱚᱲ ᱡᱟᱦᱟᱸᱭ ᱟᱵᱚᱣᱟᱜ ᱠᱟᱡᱮ ᱵᱟᱡᱮ ᱨᱮ ᱠᱟᱹᱢᱤ ᱫᱟᱲᱮᱭᱟᱜ ᱞᱮᱠᱟᱱ ᱦᱚᱲ ᱯᱮ ᱦᱚᱲ, ᱩᱱᱤ ᱫᱚ ᱟᱠᱚ ᱡᱟᱹᱛᱤ ᱛᱟᱞᱟᱛᱮ ᱚᱱᱟ ᱢᱤᱫᱴᱟᱝ ᱵᱩᱥᱟᱹᱜ ᱛᱮ ᱟᱡᱟᱜ, ᱚᱱᱟ ᱫᱚ ᱟᱡᱟᱜ ᱚᱲᱟᱜ ᱨᱟᱪᱟᱨᱮ ᱯᱮ ᱵᱚᱸᱜᱟ ᱠᱮᱜᱼᱟ᱾ ᱵᱚᱸᱜᱟ ᱠᱮᱜᱼᱟ᱾ ᱯᱷᱟᱹᱜᱩ ᱦᱟᱸᱥᱫᱟ᱾ ᱟᱫᱚ ᱤᱧᱤᱡ ᱠᱩᱲᱤ ᱜᱤᱫᱽᱨᱟᱹ ᱢᱩᱸᱰᱟᱹ ᱴᱷᱮᱱᱮ ᱡᱟᱶᱟᱭᱮᱱᱟ᱾ ᱚᱱᱟ ᱞᱟᱹᱜᱤᱫ ᱛᱮ ᱟᱫᱚ ᱥᱟᱱᱛᱟᱲ ᱥᱚᱢᱟᱡᱽ ᱨᱮ ᱢᱮᱱᱟᱜ ᱜᱮᱭᱟ ᱥᱮᱫᱟᱭ ᱠᱷᱚᱱ᱾ ᱟᱫᱚ ᱚᱱᱠᱟ ᱜᱮᱞᱮ ᱫᱩᱲᱩᱵ ᱵᱟᱲᱟᱭᱮᱱ ᱛᱮ ᱵᱚᱸᱜᱟ ᱫᱷᱟᱨ ᱠᱚ ᱠᱚᱭ ᱠᱤᱫᱤᱧᱟ᱾ ᱪᱮᱫ ᱪᱮᱫ ᱵᱚᱸᱜᱟ ᱫᱷᱟᱨ, ᱞᱟᱹᱭ ᱵᱤᱱ? ᱯᱮᱭᱟ ᱥᱤᱢ, ᱢᱤᱫᱴᱟᱝ ᱵᱚᱫᱟ, ᱢᱤᱫ ᱵᱷᱟᱹᱨᱭᱟᱹ ᱦᱟᱺᱰᱤ, ᱵᱤᱥᱟᱹ ᱪᱟᱣᱞᱮ, ᱠᱷᱟᱞᱟ ᱦᱚᱞᱚᱝ, ᱴᱤᱠᱟᱹ ᱥᱤᱸᱫᱩᱨ᱾ ᱚᱲᱟᱜ ᱨᱮ ᱢᱤᱫᱴᱟᱝ ᱟᱞᱮ ᱡᱟᱹᱛᱤ ᱵᱟᱠᱷᱨᱟ ᱟᱨᱟᱜ ᱥᱟᱺᱰᱤ, ᱡᱚᱢ ᱛᱟᱞᱟ ᱵᱟᱠᱷᱨᱟ ᱠᱟᱹᱥᱤ ᱢᱤᱫᱴᱟᱝ ᱵᱤᱱ ᱮᱢ ᱠᱮᱫᱟ᱾ ᱛᱮᱦᱮᱧ ᱯᱷᱮᱠ ST certificate ᱞᱟᱹᱭᱛᱮ ᱟᱨᱦᱚᱸ ᱫᱚᱠᱷᱤᱱ ᱫᱤᱱᱟᱡᱽᱯᱩᱨ ᱨᱮᱭᱟᱜ ᱛᱚᱯᱚᱱ ᱵᱤᱫᱷᱟᱱ ᱥᱚᱵᱷᱟ ᱨᱮᱱ ᱡᱤᱛᱠᱟᱹᱨ ᱟᱠᱟᱱ MLA ᱵᱩᱫᱷᱩᱨᱟᱭ ᱴᱩᱰᱩ ᱥᱟᱶᱛᱮ ᱧᱟᱯᱟᱢ ᱮᱱᱟ ᱠᱚ ᱯᱚᱪᱷᱤᱢ ᱵᱟᱝᱞᱟ ᱟᱹᱫᱤᱵᱟᱹᱥᱤ ᱠᱚᱞᱭᱟᱱ ᱥᱚᱢᱤᱛᱤ ᱫᱚᱠᱷᱤᱱ ᱫᱤᱱᱟᱡᱽᱯᱩᱨ ᱪᱟᱸᱜᱟ ᱯᱟᱦᱴᱟ ᱨᱮᱱ ᱥᱚᱦᱮᱫ ᱠᱚ᱾ ᱯᱷᱮᱠ ST certificate ᱟᱹᱛᱤᱭᱟᱹᱣ ᱠᱚ ᱛᱩᱠᱷᱱᱤ ᱛᱚᱞᱟᱥ ᱛᱟᱞᱟᱛᱮ ᱪᱤᱱᱦᱟᱹᱣ ᱠᱚ ᱟᱨ ST SC identification act 1994 ᱞᱮᱠᱟᱛᱮ ᱯᱚᱱᱚᱛ ᱨᱮ ᱥᱠᱨᱩᱴᱤᱱᱤ ᱠᱩᱢᱩᱴ ᱵᱮᱨᱮᱫ ᱠᱟᱛᱮ ᱯᱷᱮᱠ ST certificate ᱟᱹᱛᱤᱭᱟᱹᱣ ᱠᱚ ᱠᱚᱰᱨᱟ ᱥᱟᱥᱛᱤ ᱫᱟᱹᱵᱤ ᱠᱚ ᱞᱟᱹᱭᱛᱮ ᱮᱥᱳᱥᱤᱭᱮᱥᱚᱱ ᱯᱟᱦᱴᱟ ᱠᱷᱚᱱ ᱟᱹᱫᱤᱵᱟᱹᱥᱤ ᱠᱚ ᱵᱤᱫᱷᱟᱭᱚᱠ ᱥᱟᱶ ᱧᱟᱯᱟᱢᱚᱜ ᱠᱚ ᱪᱟᱞᱟᱣ ᱞᱮᱱᱟ᱾ ᱩᱛᱛᱚᱨ ᱠᱷᱚᱱ ᱫᱚᱠᱷᱤᱱ ᱜᱚᱴᱟ ᱜᱮ ᱟᱹᱫᱤᱵᱟᱹᱥᱤ ᱠᱚ ᱟᱸᱫᱳᱲ ᱠᱚ ᱨᱟᱠᱟᱵ ᱜᱚᱫ ᱟᱠᱟᱫᱟ ᱱᱚᱣᱟ ᱯᱷᱮᱠ ST certificate ᱞᱟᱹᱭᱛᱮ᱾ ᱱᱮ ᱦᱟᱞᱮ ᱜᱮ ᱟᱯᱟᱨ ᱯᱨᱟᱭᱢᱟᱨᱤ ᱠᱷᱚᱱ ᱮᱛᱚᱦᱚᱵ ᱠᱟᱛᱮ ᱯᱩᱞᱤᱥ, ᱯᱷᱚᱨᱮᱥᱴ ᱰᱤᱯᱟᱨᱴᱢᱮᱱᱴ, ᱡᱚᱢᱟᱜ ᱵᱤᱵᱷᱟᱜᱽ, ᱦᱚᱲᱢᱚ ᱥᱟᱶᱟᱨ ᱵᱤᱵᱷᱟᱜᱽ ᱮᱢᱟᱱᱟᱜ ᱠᱚᱨᱮ ᱡᱟᱦᱟᱸ ᱛᱤᱱᱟᱹᱜ ᱦᱚᱲ ᱠᱚ ᱦᱟᱛᱟᱜ ᱠᱟᱱᱟ, ᱵᱟᱹᱲᱛᱤ ᱫᱚ ᱟᱹᱫᱤᱵᱟᱹᱥᱤ ᱠᱚᱣᱟᱜ ᱨᱟᱠᱷᱟ ᱫᱚᱦᱚ ᱴᱷᱟᱶ ᱨᱮᱠᱚ ᱧᱮᱞᱚᱜ ᱠᱟᱱᱟ ᱚᱼᱟᱹᱫᱤᱵᱟᱹᱥᱤ ᱠᱚ᱾ ᱟᱭᱢᱟ ᱥᱚᱝᱜᱚᱴᱷᱚᱱ ᱛᱟᱞᱟᱛᱮ ᱪᱤᱴᱷᱤ ᱠᱳᱞ ᱠᱟᱛᱮ ᱥᱮ RTI ᱠᱟᱛᱮ ᱡᱟᱦᱟᱱᱟᱜ ᱜᱚᱲᱚ ᱥᱚᱯᱚᱦᱚᱫ ᱵᱟᱝ ᱠᱚ ᱧᱟᱢ ᱮᱫᱟ ᱟᱹᱫᱤᱵᱟᱹᱥᱤ ᱠᱚ᱾ ᱚᱱᱟᱛᱮ ᱱᱚᱝᱠᱟᱱ ᱛᱩᱠᱷᱱᱤ ᱛᱚᱞᱟᱥ ᱠᱟᱹᱢᱤ ᱨᱮ ᱟᱬᱜᱚᱱ ᱞᱟᱹᱜᱤᱫ ᱛᱮᱠᱚ ᱵᱚᱲᱦᱮᱜ ᱠᱟᱱᱟ ᱟᱹᱫᱤᱵᱟᱹᱥᱤ ᱠᱚ᱾ ᱱᱮ ᱦᱟᱞᱮ ᱜᱮ ᱡᱤᱛᱠᱟᱹᱨ ᱟᱠᱟᱱ ᱥᱟᱱᱟᱢ MLA ᱠᱚ ᱱᱚᱣᱟ ᱯᱷᱮᱠ ST certificate ᱞᱟᱹᱭ ᱛᱮᱠᱚ ᱪᱤᱴᱷᱤ ᱟᱠᱟᱫ ᱠᱚᱣᱟ ᱢᱮᱱᱛᱮ ᱞᱟᱹᱭ ᱮᱫᱟ ᱠᱚ ᱮᱥᱳᱥᱤᱭᱮᱥᱚᱱ ᱯᱟᱦᱴᱟ ᱠᱷᱚᱱ᱾ MLA ᱵᱩᱫᱷᱩᱨᱟᱭ ᱴᱩᱰᱩ ᱵᱟᱦᱟ ᱛᱷᱩᱯᱱᱟᱹᱜ ᱪᱟᱞ ᱛᱟᱞᱟᱛᱮ ᱢᱟᱹᱱ ᱥᱟᱞᱟᱜ ᱠᱚ ᱥᱟᱨᱦᱟᱣ ᱠᱮᱫᱮᱭᱟ᱾ ᱚᱱᱟ ᱛᱟᱭᱚᱢ ᱥᱟᱨᱚᱠ ᱞᱤᱯᱤ ᱦᱚᱸᱠᱚ ᱪᱟᱞ ᱟᱫᱮᱭᱟ᱾ ᱵᱤᱫᱷᱟᱭᱚᱠ ᱥᱟᱶ ᱧᱟᱯᱟᱢ ᱚᱠᱛᱮ ᱥᱮᱴᱮᱨ ᱠᱚ ᱛᱟᱦᱮᱸ ᱠᱟᱱᱟ ᱢᱟᱞᱫᱟ ᱣᱤᱢᱮᱱᱥ ᱠᱚᱞᱮᱡᱽ ᱨᱮᱱ ᱯᱨᱚᱯᱷᱮᱥᱚᱨ ᱨᱚᱛᱚᱱ ᱢᱩᱨᱢᱩ, ᱢᱟᱪᱮᱛ ᱥᱤᱫᱚᱱ ᱢᱩᱨᱢᱩ, ᱵᱮᱞᱤ ᱢᱟᱱᱰᱤ, ᱥᱚᱨᱚᱞᱟ ᱢᱟᱱᱰᱤ, ᱮᱥᱳᱥᱤᱭᱮᱥᱚᱱ ᱨᱮᱱ ᱥᱮᱠᱨᱮᱴᱟᱨᱤ ᱜᱳᱛᱚᱢ ᱦᱟᱸᱥᱫᱟ, ᱵᱷᱟᱭᱤᱥ ᱯᱨᱮᱥᱤᱰᱮᱱᱴ ᱴᱤᱴᱚᱯ ᱢᱟᱱᱰᱤ, ᱯᱚᱱᱚᱛ ᱠᱮᱱᱫᱨᱤᱭᱚ ᱠᱩᱢᱩᱴ ᱨᱮᱱ ᱥᱚᱦᱮᱫ ᱨᱚᱢᱮᱥ ᱠᱤᱥᱠᱩ ᱮᱢᱟᱱ ᱠᱚ᱾ ᱛᱮᱦᱮᱧᱟᱜ ᱜᱟᱞᱢᱟᱨᱟᱣ ᱨᱮ ᱟᱹᱰᱤ ᱱᱟᱯᱟᱭ ᱚᱨᱡᱚ ᱧᱟᱢ ᱟᱠᱟᱱᱟ ᱢᱮᱱᱛᱮ ᱵᱟᱲᱟᱭ ᱦᱚᱪᱚ ᱟᱠᱟᱫᱟ ᱠᱚ ᱮᱥᱳᱥᱤᱭᱮᱥᱚᱱ ᱯᱟᱦᱴᱟ ᱠᱷᱚᱱ᱾ ᱱᱚᱛᱮ MLA ᱦᱚᱸ ᱟᱹᱰᱤ ᱨᱟᱹᱥᱠᱟᱹ ᱥᱟᱞᱟᱜ ᱮ ᱟᱛᱟᱝ ᱠᱮᱫ ᱛᱟᱠᱚᱣᱟ ᱥᱟᱱᱟᱢ ᱫᱟᱹᱵᱤ ᱠᱚ ᱟᱨ ᱵᱤᱫᱷᱟᱱ ᱥᱚᱵᱷᱟ ᱨᱮ ᱱᱚᱣᱟ ᱫᱟᱹᱵᱤ ᱠᱚᱭ ᱨᱟᱠᱟᱵᱟ ᱢᱮᱱᱛᱮ ᱦᱚᱸ ᱟᱥ ᱮ ᱮᱢᱟᱫ ᱠᱚᱣᱟ᱾ ᱯᱚᱪᱷᱤᱢ ᱵᱟᱝᱞᱟ ᱟᱹᱫᱤᱵᱟᱹᱥᱤ ᱠᱚᱞᱭᱟᱱ ᱥᱚᱢᱤᱛᱤ ᱯᱟᱦᱴᱟ ᱠᱷᱚᱱ ᱱᱚᱰᱮ ᱫᱚᱠᱠᱷᱤᱱ ᱫᱤᱱᱟᱡᱽᱯᱩᱨ ᱡᱮᱞᱟ, ᱚᱱᱟ ᱯᱟᱦᱴᱟ ᱠᱷᱚᱱ ᱛᱮᱦᱮᱧ ᱥᱮᱴᱮᱨ ᱦᱩᱭ ᱠᱟᱱᱟ ᱫᱚᱠᱠᱷᱤᱱ ᱫᱤᱱᱟᱡᱽᱯᱩᱨ ᱡᱮᱞᱟ ᱨᱮᱭᱟᱜ ᱛᱚᱯᱚᱱ ᱵᱤᱫᱷᱟᱱ ᱥᱚᱵᱷᱟ ᱨᱮᱱ ᱢᱟᱱᱚᱱᱤᱭᱚ MLA ᱵᱩᱫᱷᱨᱟᱭ ᱴᱩᱰᱩ ᱜᱚᱢᱠᱮ ᱴᱷᱮᱱ᱾ ᱟᱨ ᱛᱮᱦᱮᱧ ᱫᱚ ᱱᱚᱣᱟ ᱡᱮᱞᱟ ᱠᱚᱢᱤᱴᱤ ᱨᱮᱭᱟᱜ ᱯᱟᱦᱴᱟ ᱠᱷᱚᱱ ᱠᱤᱪᱷᱩ ᱫᱟᱹᱵᱤ ᱫᱟᱵᱟ ᱮᱢ ᱦᱩᱭᱩᱜ ᱠᱟᱱᱟ, ᱚᱱᱟ ᱪᱟᱞ ᱱᱚᱰᱮ ᱮᱢ ᱦᱩᱭᱩᱜ ᱠᱟᱱᱟ᱾ ᱚᱱᱟ ᱫᱟᱹᱵᱤ ᱫᱟᱵᱟ ᱵᱷᱤᱛᱨᱤ ᱨᱮ ᱵᱤᱥᱮᱥ ᱠᱟᱭᱛᱮ ᱢᱤᱫᱴᱮᱱ ᱵᱤᱥᱚᱭ ᱜᱮ ᱛᱟᱦᱮᱱ ᱠᱟᱱᱟ, ᱟᱨ ᱚᱱᱟ ᱵᱤᱥᱚᱭ ᱫᱚ ᱦᱩᱭᱩᱜ ᱠᱟᱱᱟ, ᱛᱮᱦᱮᱧ ᱧᱮᱞᱚᱜ ᱠᱟᱱᱟ ᱜᱚᱴᱟ ᱯᱚᱥᱪᱤᱢ ᱵᱟᱝᱞᱟ ᱮᱢᱚᱱᱠᱤ ᱵᱷᱟᱨᱚᱛ ᱨᱮᱭᱟᱜ ᱟᱭᱢᱟ ᱟᱭᱢᱟ ᱱᱟᱠᱷᱟ ᱨᱮ ᱱᱚᱱ ST ᱠᱚᱫᱚ ᱛᱮᱦᱮᱧ ST certificate ᱠᱚ ᱩᱰᱩᱠᱮᱫ ᱠᱟᱱᱟ᱾ ᱟᱨ ᱚᱱᱟ ST certificate ᱩᱰᱩᱠ ᱠᱟᱨᱚᱱ ᱛᱮ ᱟᱹᱫᱤᱵᱟᱹᱥᱤ ᱠᱚᱣᱟᱜ ᱚᱠᱟᱴᱟᱜ ᱦᱚᱠ, ᱚᱱᱟ ᱟᱹᱭᱫᱟᱹᱨᱤ ᱠᱤᱱᱛᱩ ᱱᱚᱱ ST ᱥᱮ ᱚᱼᱟᱹᱫᱤᱵᱟᱹᱥᱤ ᱠᱚᱴᱷᱮᱱ ᱥᱮᱴᱮᱨᱚᱜ ᱠᱟᱱᱟ᱾ ᱟᱨ ᱩᱱᱠᱩ ᱚᱱᱟ ᱥᱟᱨᱴᱤᱯᱷᱤᱠᱮᱴ ᱮᱢ ᱧᱟᱢ ᱠᱟᱛᱮ ᱠᱚᱞᱮᱡᱽ ᱤᱭᱩᱱᱤᱵᱷᱟᱨᱥᱤᱴᱤ ᱠᱚᱨᱮ ᱪᱮᱫ ᱞᱮᱠᱟ ᱯᱟᱹᱴᱷᱩᱣᱟᱹ ᱠᱚᱠᱚ ᱵᱷᱚᱨᱛᱤᱜ ᱠᱟᱱ, ᱚᱱᱠᱟᱜᱮ ᱪᱟᱹᱠᱨᱤ ᱵᱟᱹᱠᱨᱤ ᱮᱢᱟᱱ ᱠᱚᱨᱮ ᱦᱚᱸ ᱩᱱᱠᱩ ᱱᱚᱱ ST ᱜᱮᱠᱚ ᱞᱟᱦᱟᱜ ᱠᱟᱱᱟ᱾ ᱟᱨ ᱚᱱᱠᱟᱜᱮ ᱱᱤᱨᱵᱟᱪᱚᱱ ᱠᱚᱨᱮ ᱠᱚᱦᱚᱸ ᱥᱮ ᱵᱤᱵᱷᱤᱱᱱᱚ ᱠᱷᱮᱛᱨᱮ ᱦᱚᱸ ᱩᱱᱠᱩ ᱠᱚᱠᱚ ᱞᱟᱦᱟᱜ ᱠᱟᱱᱟ᱾ ᱱᱚᱣᱟ ᱨᱮᱭᱟᱜ ᱯᱨᱚᱛᱤᱵᱟᱫ ᱵᱟᱲᱟᱭ ᱦᱚᱪᱚ ᱠᱟᱛᱮ ᱫᱚᱠᱠᱷᱤᱱ ᱫᱤᱱᱟᱡᱽᱯᱩᱨ ᱨᱮᱱ ᱢᱟᱱᱚᱱᱤᱭᱚ ᱵᱤᱫᱷᱟᱭᱚᱠ MLA ᱢᱚᱦᱟᱥᱚᱭ ᱵᱩᱫᱷᱨᱟᱭ ᱴᱩᱰᱩ ᱜᱚᱢᱠᱮ, ᱩᱱᱤ ᱴᱷᱮᱱ ᱱᱚᱣᱟ ᱥᱟᱠᱟᱢ ᱫᱟᱹᱵᱤ ᱯᱚᱛᱨᱚ ᱪᱟᱞ ᱦᱩᱭᱩᱜ ᱠᱟᱱᱟ᱾ ᱟᱵᱚᱣᱟᱜ ᱱᱚᱣᱟ ᱠᱚᱭ ᱧᱮᱞ ᱛᱟᱵᱚᱱᱟ, ᱱᱩᱭ ᱴᱷᱮᱱ ᱟᱹᱰᱤ ᱟᱥ ᱠᱟᱛᱮ ᱥᱮᱴᱮᱨ ᱦᱩᱭ ᱠᱟᱱᱟ ᱯᱚᱪᱷᱤᱢ ᱵᱟᱝᱞᱟ ᱟᱹᱫᱤᱵᱟᱹᱥᱤ ᱠᱚᱞᱭᱟᱱ ᱥᱚᱢᱤᱛᱤ ᱯᱟᱦᱴᱟ ᱠᱷᱚᱱ᱾ ᱠᱳᱨᱳᱱᱟ ᱟᱡᱟᱨ ᱨᱮᱭᱟᱜ ᱞᱮᱠᱷᱟ ᱱᱤᱛᱚᱜ ᱟᱭᱢᱟ ᱠᱚᱢ ᱟᱠᱟᱱ ᱨᱮᱦᱚᱸ, ᱛᱮᱥᱟᱨ ᱦᱮᱞᱠᱟᱣ ᱫᱟᱨᱟᱭ ᱢᱟᱲᱟᱝ ᱠᱷᱚᱱ ᱜᱮ ᱠᱳᱨᱳᱱᱟ ᱟᱡᱟᱨ ᱴᱮᱠᱟᱣ ᱫᱟᱨᱟᱢ ᱠᱟᱹᱢᱤ ᱦᱚᱨᱟ ᱫᱚ ᱪᱟᱞᱟᱜ ᱠᱟᱱ ᱜᱮᱭᱟ᱾ ᱟᱨ ᱯᱚᱪᱷᱤᱢ ᱵᱟᱝᱞᱟ ᱯᱚᱱᱚᱛ ᱥᱚᱨᱠᱟᱨ ᱫᱚᱭ ᱢᱮᱫ ᱞᱩᱛᱩᱨᱟᱜ ᱠᱟᱱ ᱜᱮᱭᱟ᱾ ᱚᱱᱟᱛᱮ ᱫᱟᱨᱟᱭ ᱠᱟᱱ 16 ᱡᱩᱞᱟᱭ ᱠᱷᱚᱱ 30 ᱡᱩᱞᱟᱭ ᱦᱟᱹᱵᱤᱡ ᱟᱨᱦᱚᱸ ᱪᱮᱫ ᱠᱚ ᱵᱚᱱᱫᱚ ᱛᱟᱦᱮᱱᱟ, ᱪᱮᱫ ᱠᱚ ᱠᱷᱩᱞᱟᱹᱣ ᱛᱟᱦᱮᱱᱟ, ᱚᱱᱟ ᱠᱚᱭ ᱞᱟᱹᱭ ᱥᱚᱫᱚᱨ ᱠᱮᱫᱟ ᱦᱚᱞᱟ, ᱢᱮᱱᱫᱚ 14 ᱡᱩᱞᱟᱭ ᱦᱤᱞᱳᱜ᱾ ᱥᱠᱩᱞ ᱠᱚᱞᱮᱡᱽ ᱫᱚ ᱞᱟᱦᱟ ᱞᱮᱠᱟ ᱜᱮ ᱵᱚᱱᱫᱚ ᱛᱟᱦᱮᱱᱟ᱾ ᱟᱯᱱᱟᱨᱟᱜ ᱮᱞᱟᱠᱟ ᱨᱮ ᱵᱟᱥ, ᱴᱮᱠᱥᱤ, ᱞᱚᱧᱪ, ᱚᱴᱳ ᱮᱢᱟᱱᱟᱜ 50 ᱥᱟᱭ ᱦᱤᱸᱥ ᱦᱚᱲ ᱠᱚ ᱟᱛᱮ ᱪᱟᱞᱟᱣ ᱫᱟᱲᱮᱭᱟᱜᱼᱟ᱾ ᱨᱮᱥᱴᱩᱨᱮᱱᱴ, ᱯᱟᱱᱥᱟᱞᱟ, ᱥᱚᱯᱤᱝ ᱢᱚᱞ ᱥᱟᱶᱛᱮ ᱡᱟᱦᱟᱱᱟᱜ ᱠᱞᱟᱵᱽ ᱠᱚᱨᱮ 50 ᱥᱟᱭ ᱦᱤᱸᱥ ᱦᱚᱲ ᱠᱚ ᱛᱟᱦᱮᱸ ᱫᱟᱲᱮᱭᱟᱜᱼᱟ ᱟᱨ ᱧᱤᱫᱟᱹ 8 ᱵᱟᱡᱟᱜ ᱚᱠᱛᱚ ᱦᱟᱹᱵᱤᱡ ᱠᱷᱩᱞᱟᱹᱣ ᱛᱟᱦᱮᱱᱟ᱾ ᱵᱮᱝᱠ ᱫᱚ ᱞᱟᱦᱟ ᱞᱮᱠᱟ ᱜᱮ ᱥᱮᱛᱟᱜ 10 ᱴᱟᱲᱟᱝ ᱚᱠᱛᱚ ᱠᱷᱚᱱ ᱛᱤᱠᱤᱱ 3 ᱴᱟᱲᱟᱝ ᱚᱠᱛᱚ ᱦᱟᱹᱵᱤᱡ ᱠᱷᱩᱞᱟᱹᱣ ᱛᱟᱦᱮᱱᱟ᱾ ᱞᱟᱹᱠᱛᱤᱭᱟᱱᱟᱜ ᱚᱯᱷᱤᱥ ᱠᱚᱫᱚ ᱞᱟᱦᱟ ᱞᱮᱠᱟ ᱜᱮ ᱠᱷᱩᱞᱟᱹᱣ ᱛᱟᱦᱮᱱᱟ᱾ ᱥᱟᱱᱟᱢ ᱞᱮᱠᱟᱱᱟᱜ ᱥᱮᱨᱣᱟ ᱟᱹᱨᱤᱪᱟᱹᱞᱤ ᱨᱮᱱᱟᱜ ᱠᱟᱹᱢᱤ ᱦᱚᱨᱟ ᱠᱚᱫᱚ, ᱢᱮᱱᱫᱚ ᱵᱟᱯᱞᱟ ᱚᱲᱟᱜ, ᱵᱷᱟᱸᱰᱟᱱ ᱚᱲᱟᱜ ᱠᱚᱨᱮ ᱫᱚ 50 ᱠᱷᱚᱱ ᱵᱟᱹᱲᱛᱤ ᱦᱚᱲ ᱵᱟᱝ ᱠᱚ ᱥᱮᱞᱮᱫ ᱫᱟᱲᱮᱭᱟᱜᱼᱟ᱾ ᱥᱤᱱᱮᱢᱟ ᱦᱚᱞ, ᱥᱯᱟ, ᱥᱩᱭᱢᱤᱝ ᱯᱩᱞ ᱮᱢᱟᱱ ᱠᱚᱫᱚ ᱵᱚᱱᱫᱚ ᱜᱮ ᱛᱟᱦᱮᱱᱟ᱾ ᱠᱷᱮᱞᱳᱰ ᱦᱮᱯᱨᱟᱣ ᱦᱚᱸ ᱦᱩᱭᱩᱜ ᱜᱮᱭᱟ, ᱢᱮᱱᱠᱷᱟᱱ ᱧᱮᱧᱮᱞᱤᱭᱟᱹ ᱠᱚᱫᱚ ᱵᱟᱝ ᱠᱚ ᱛᱟᱦᱮᱱᱟ᱾ ᱠᱟᱹᱢᱤᱭᱟᱹ ᱠᱚ ᱞᱟᱹᱜᱤᱫ ᱥᱯᱮᱥᱟᱞ ᱴᱨᱮᱱ ᱵᱟᱫ ᱠᱟᱛᱮ ᱥᱟᱱᱟᱢᱟᱜ ᱞᱳᱠᱟᱞ ᱴᱨᱮᱱ ᱠᱚᱫᱚ ᱵᱚᱱᱫᱚ ᱜᱮ ᱛᱟᱦᱮᱱᱟ᱾ ᱦᱟᱯᱛᱟ ᱨᱮ ᱢᱚᱬᱮ ᱫᱤᱱ, ᱢᱮᱱᱫᱚ ᱥᱳᱢᱵᱟᱨ ᱠᱷᱚᱱ ᱥᱩᱠᱩᱞᱵᱟᱨ ᱦᱟᱹᱵᱤᱡ 50 ᱥᱟᱭ ᱦᱤᱸᱥ ᱦᱚᱲ ᱠᱚ ᱟᱛᱮ ᱢᱮᱴᱨᱳ ᱴᱨᱮᱱ ᱪᱟᱞᱟᱜᱼᱟ ᱢᱮᱱᱛᱮ ᱞᱟᱹᱭ ᱥᱚᱫᱚᱨ ᱠᱮᱫᱟ᱾ ᱥᱟᱱᱟᱢᱟᱜ ᱫᱚᱠᱟᱱ ᱵᱟᱡᱟᱨ ᱠᱚ ᱠᱷᱩᱞᱟᱹᱣ ᱛᱟᱦᱮᱱᱟ, ᱢᱟᱲᱟᱝ ᱛᱮᱱᱟᱜ ᱮᱢ ᱟᱠᱟᱱ ᱚᱠᱛᱚ ᱟᱨ ᱱᱤᱭᱚᱢ ᱠᱟᱹᱱᱩᱱ ᱠᱚ ᱢᱟᱱᱟᱣ ᱵᱟᱛᱟᱣ ᱛᱟᱞᱟ ᱛᱮᱜᱮ᱾ ᱥᱚᱨᱠᱟᱨᱤ ᱚᱯᱷᱤᱥ ᱨᱮ 25 ᱥᱟᱭ ᱦᱤᱸᱥ ᱦᱚᱲ ᱥᱮᱴᱮᱨ ᱠᱚ ᱛᱟᱦᱮᱸ ᱫᱟᱲᱮᱭᱟᱜᱼᱟ ᱟᱨ ᱵᱮᱥᱚᱨᱠᱟᱨᱤ ᱚᱯᱷᱤᱥ ᱨᱮ, ᱠᱟᱨᱠᱷᱟᱱᱟ ᱠᱚᱨᱮ ᱫᱚ 5 ᱥᱟᱭ ᱦᱤᱸᱥ ᱦᱚᱲ ᱠᱚ ᱛᱟᱦᱮᱸ ᱫᱟᱲᱮᱭᱟᱜᱼᱟ᱾ ᱛᱮᱦᱮᱧᱟᱜ ᱠᱷᱚᱵᱚᱨ ᱠᱚᱫᱚ ᱱᱤᱱ ᱩᱰᱟᱹᱝ ᱜᱮ᱾ ᱟᱨᱦᱚᱸ ᱱᱟᱣᱟ ᱱᱟᱣᱟ ᱠᱷᱚᱵᱚᱨ ᱧᱟᱢ ᱞᱟᱹᱜᱤᱫ ᱛᱮ ᱱᱚᱣᱟ ᱪᱮᱱᱮᱞ ᱵᱚᱱ ᱥᱟᱵᱥᱠᱨᱟᱭᱤᱵ ᱢᱟ, ᱞᱟᱭᱤᱠ ᱢᱟᱵᱚᱱ, ᱥᱮᱭᱟᱨ ᱢᱟᱵᱚᱱ ᱟᱨ ᱠᱚᱢᱮᱱᱴ ᱢᱟᱵᱚᱱ᱾ ᱢᱟ ᱮᱱᱠᱷᱟᱱ ᱛᱮᱦᱮᱧ ᱞᱮᱠᱟ ᱫᱚ ᱡᱚᱦᱟᱨ᱾